ᱵᱟᱨᱤᱯᱚᱫᱟ, ᱢᱮᱱᱫᱚ ᱢᱚᱭᱩᱨᱵᱷᱚᱸᱡᱽ ᱰᱤᱥᱴᱨᱤᱠᱴ ᱨᱮᱱᱟᱜ ᱡᱟᱦᱟᱸ ᱦᱮᱰᱠᱩᱣᱟᱴᱟᱨ ᱵᱚᱱ ᱞᱟᱹᱭᱮᱫᱼᱟ, ᱢᱮᱱᱠᱷᱟᱱ ᱱᱚᱣᱟ ᱵᱟᱨᱤᱯᱚᱫᱟ ᱨᱮ ᱱᱚᱣᱟ ᱡᱟᱦᱟᱸ ᱥᱚᱦᱤᱫ ᱥᱢᱨᱩᱛᱤ ᱵᱷᱚᱵᱚᱱ ᱢᱮᱱᱟᱜᱼᱟ, ᱱᱚᱰᱮ ᱥᱟᱱᱛᱟᱲ ᱚᱱᱚᱞᱤᱭᱟᱹ ᱠᱚᱣᱟᱜ ᱵᱟᱨᱥᱤᱧ ᱨᱮᱱᱟᱜ ᱡᱟᱦᱟᱸ ᱱᱚᱰᱮ ᱦᱮᱞᱢᱮᱴ ᱨᱮᱱᱟᱜ ᱪᱤᱛᱟᱹᱨ ᱧᱮᱞ ᱧᱟᱢᱚᱜ ᱠᱟᱱ ᱛᱟᱦᱮᱸᱫ, ᱚᱱᱟ ᱠᱚ ᱥᱟᱶ ᱥᱟᱶᱛᱮ ᱟᱨᱦᱚᱸ ᱢᱤᱫᱴᱟᱝ ᱵᱤᱪᱤᱛᱨᱚ ᱪᱤᱛᱟᱹᱨ ᱱᱚᱰᱮ ᱵᱚᱱ ᱧᱮᱞᱟ, ᱡᱟᱦᱟᱸ ᱱᱚᱣᱟ ᱦᱚᱭ ᱡᱤᱣᱤ ᱦᱟᱥᱟ ᱦᱚᱲᱢᱚ ᱢᱮᱱᱟᱜᱼᱟ, ᱱᱚᱣᱟ ᱦᱚᱭ ᱡᱤᱣᱤ ᱦᱟᱥᱟ ᱦᱚᱲᱢᱚ ᱨᱮᱱᱟᱜ ᱡᱟᱦᱟᱸ ᱛᱤᱱᱟᱹᱜ ᱜᱮ ᱨᱳᱜᱽ ᱟᱡᱟᱨ ᱢᱮᱱᱟᱜᱼᱟ, ᱚᱱᱟ ᱨᱳᱜᱽ ᱟᱡᱟᱨ ᱠᱚ ᱱᱚᱣᱟ ᱡᱟᱦᱟᱸ ᱛᱤᱱᱟᱹᱜ ᱨᱟᱱ ᱠᱚ ᱚᱸᱰᱮ ᱢᱮᱱᱟᱜᱼᱟ, ᱱᱚᱣᱟ ᱨᱟᱱ ᱛᱮᱜᱮ ᱚᱱᱟ ᱨᱳᱜᱽ ᱟᱡᱟᱨ ᱠᱚᱦᱚᱸ ᱪᱟᱵᱟᱜ ᱠᱟᱱᱟ᱾ ᱡᱟᱦᱟᱸ ᱱᱚᱰᱮ ᱟᱹᱰᱤ ᱟᱭᱢᱟ ᱜᱟᱱ ᱞᱤᱥᱴ ᱢᱮᱱᱟᱜᱼᱟ, ᱡᱟᱦᱟᱸ ᱫᱚ ᱱᱚᱰᱮ 35 ᱜᱚᱴᱟᱝ ᱨᱳᱜᱽ ᱟᱡᱟᱨ ᱢᱮᱱᱟᱜᱼᱟ᱾ ᱱᱚᱣᱟ ᱫᱚ ᱨᱳᱜᱽ ᱟᱡᱟᱨ ᱜᱮ ᱛᱟᱵᱚᱱ ᱛᱚ? ᱱᱚᱣᱟ ᱡᱟᱦᱟᱸ ᱱᱤᱛᱚᱜ ᱱᱚᱣᱟ ᱧᱟᱢᱚᱜ ᱠᱟᱱᱟ᱾ ᱱᱚᱣᱟ ᱡᱟᱦᱟᱸ 35 ᱜᱚᱴᱟᱝ ᱨᱳᱜᱽ ᱟᱡᱟᱨ ᱢᱮᱱᱟᱜᱼᱟ, ᱱᱚᱣᱟ ᱡᱟᱦᱟᱸ ᱢᱮᱰᱤᱥᱤᱱ, ᱢᱮᱱᱫᱚ ᱱᱚᱰᱮ ᱫᱚ ᱠᱳᱱᱳ ᱠᱮᱢᱤᱠᱮᱞ ᱵᱟᱹᱪᱩᱜ ᱟᱹᱱᱤᱡ, ᱮᱠᱷᱮᱱ ᱨᱮᱦᱮᱫ ᱥᱮᱸᱫᱮᱫ ᱠᱟᱱᱟ᱾ ᱱᱚᱣᱟ ᱨᱮᱦᱮᱫ ᱥᱮᱸᱫᱮᱫ ᱛᱮ ᱡᱟᱦᱟᱸ ᱞᱮᱠᱟᱱᱟᱜ ᱨᱩᱣᱟᱹ ᱜᱮ, ᱢᱟᱹᱱᱢᱤᱭᱟᱜ ᱦᱚᱲᱢᱚ ᱨᱮ ᱡᱟᱦᱟᱸ ᱞᱮᱠᱟᱱᱟᱜ ᱨᱩᱣᱟᱹ ᱜᱮ, ᱩᱱᱠᱩᱣᱟᱜ ᱪᱟᱵᱟᱜ ᱠᱟᱱ ᱛᱟᱠᱚᱣᱟ᱾ ᱜᱚᱢᱠᱮ ᱛᱤᱠᱤᱱᱟᱜ ᱟᱯᱰᱮᱴ ᱵᱚᱱ ᱦᱟᱛᱟᱣᱟ᱾ ᱜᱚᱢᱠᱮ, ᱚᱠᱟ ᱠᱷᱚᱱᱟᱜ ᱵᱤᱱ ᱦᱮᱡ ᱟᱠᱟᱱᱟ ᱟᱨ ᱟᱹᱵᱤᱱᱟᱜ ᱧᱩᱛᱩᱢ ᱪᱮᱫ? ᱧᱩᱛᱩᱢ ᱛᱟᱹᱞᱤᱧ ᱫᱚ ᱤᱥᱚᱨ ᱪᱚᱱᱫᱨᱚ ᱵᱟᱥᱠᱮ᱾ ᱢᱩᱲ ᱟᱹᱛᱩ ᱫᱚ ᱛᱟᱹᱞᱤᱧ ᱢᱚᱭᱩᱨᱫᱚᱨ ᱠᱟᱨᱟᱢ ᱜᱷᱩᱴᱩ᱾ ᱱᱚᱣᱟ ᱫᱚ ᱠᱩᱥᱱᱤ ᱵᱞᱚᱠ ᱨᱮ ᱦᱤᱡᱩᱜ ᱠᱟᱱᱟ ᱛᱟᱵᱚᱱ ᱦᱟᱸᱜ᱾ ᱟᱨ ᱱᱤᱛᱚᱜ ᱫᱚᱞᱤᱧ ᱛᱟᱦᱮᱱ ᱠᱟᱱᱟ ᱨᱚᱜᱷᱩᱱᱟᱛᱷᱯᱩᱨ ᱵᱟᱹᱨᱯᱟᱫᱟ ᱨᱮ, 22 ᱱᱚᱢᱵᱚᱨ ᱣᱟᱨᱰ ᱨᱮ᱾ ᱱᱚᱣᱟ ᱡᱟᱦᱟᱸ 35 ᱜᱚᱴᱟᱝ ᱨᱳᱜᱽ ᱟᱡᱟᱨ, ᱪᱮᱫ ᱪᱮᱫ ᱨᱳᱜᱽ ᱟᱡᱟᱨ ᱠᱚ ᱵᱮᱥᱚᱜ ᱠᱟᱱᱟ? ᱡᱟᱦᱟᱸ ᱜᱮ ᱚᱞ ᱟᱠᱟᱱ ᱱᱚᱣᱟ ᱠᱚᱫᱚ ᱡᱚᱛᱚ ᱠᱚ ᱵᱮᱥᱚᱜᱼᱟ ᱱᱚᱣᱟ ᱛᱮᱜᱮ᱾ ᱚᱱᱟ ᱫᱚ ᱟᱹᱵᱤᱱᱟᱜ ᱚᱢᱚᱞ ᱯᱤᱛ, ᱡᱟᱦᱟᱸ ᱪᱮ ᱮᱥᱤᱰ ᱜᱮᱥᱴᱨᱤᱠ ᱵᱚᱱ ᱢᱮᱛᱟᱜᱟᱜ ᱠᱟᱱᱟ, ᱠᱷᱚᱸᱡᱟ ᱠᱷᱚᱸᱡᱟ ᱦᱟᱹᱥᱩ ᱨᱟᱱ, ᱡᱟᱦᱟᱸ ᱟᱢᱵᱟᱛ ᱠᱚ ᱢᱮᱛᱟᱜᱟᱜ ᱠᱟᱱᱟ, ᱞᱟᱡ ᱦᱟᱹᱥᱩ, ᱰᱟᱸᱰᱟ ᱦᱟᱹᱥᱩ, ᱫᱮᱭᱟ ᱦᱟᱹᱥᱩ, ᱯᱟᱸᱡᱟᱨ ᱦᱟᱹᱥᱩ, ᱵᱩᱞᱩ ᱦᱟᱹᱥᱩ, ᱱᱚᱣᱟ ᱠᱚᱦᱚᱸ ᱵᱮᱥᱚᱜᱼᱟ᱾ ᱞᱟᱡ ᱦᱟᱹᱥᱩ, ᱢᱟᱨᱮ ᱞᱟᱡ ᱦᱟᱹᱥᱩ, ᱡᱟᱦᱟᱸ ᱞᱮᱠᱟᱱ ᱢᱟᱨᱮ ᱞᱟᱡ ᱦᱟᱹᱥᱩ ᱜᱮ, ᱚᱸᱰᱮ ᱠᱷᱚᱱᱟᱜ ᱠᱩᱲᱤ ᱠᱚᱣᱟᱜ ᱫᱷᱟᱹᱛᱩ ᱨᱟᱱ, ᱛᱩᱞᱩᱡ ᱢᱟᱭᱟᱢ ᱪᱤᱰᱤᱨ ᱨᱟᱱ, ᱡᱟᱦᱟᱸ ᱞᱮᱠᱟᱱᱟᱜ ᱪᱤᱰᱤᱨ ᱨᱟᱱ ᱜᱮ, ᱯᱮ ᱯᱟᱱ ᱜᱟᱱᱮ ᱡᱚᱢ ᱟᱠᱟᱫ ᱠᱷᱟᱱ ᱵᱮᱥ ᱮᱱᱟᱭ᱾ ᱯᱩᱨᱟᱹ ᱜᱮᱨᱮᱱᱴᱤ? ᱜᱮᱨᱮᱱᱴᱤ᱾ ᱰᱟᱴᱟ ᱦᱟᱹᱥᱩ᱾ ᱛᱤᱱᱟᱹᱜ ᱯᱟᱨᱥᱮᱱᱴ ᱜᱮᱨᱮᱱᱴᱤ ᱚᱱᱠᱟ ᱛᱟᱦᱮᱱ ᱠᱟᱱᱟ? ᱠᱷᱟᱹᱞᱤ 100%᱾ ᱡᱟᱦᱟᱸ ᱞᱮᱠᱟᱱᱟᱜ ᱦᱚᱲᱢᱚ ᱨᱮᱱᱟᱜ ᱡᱟᱦᱟᱸ ᱛᱤᱱᱟᱹᱜ ᱜᱮ ᱨᱳᱜᱽ ᱟᱡᱟᱨ ᱢᱮᱱᱟᱜᱼᱟ᱾ ᱵᱟᱥ᱾ ᱱᱚᱣᱟ ᱠᱚ ᱨᱟᱱ ᱠᱚ ᱱᱤᱛᱚᱜ ᱵᱚᱱ ᱪᱤᱱᱦᱟᱹᱣᱟ᱾ ᱱᱚᱣᱟ ᱨᱟᱱ ᱪᱮᱫ ᱨᱟᱱ ᱠᱟᱱᱟ? ᱱᱚᱣᱟ ᱡᱟᱦᱟᱸ ᱫᱚ ᱠᱩᱲᱤ ᱦᱚᱯᱚᱱ ᱵᱟᱠᱷᱨᱟ ᱨᱟᱱ ᱠᱟᱱᱟ, ᱢᱚᱦᱤᱞᱟ ᱢᱟᱱᱚᱝᱠᱚᱨ ᱨᱚᱛᱩᱥᱨᱟᱵ᱾ ᱚᱱᱟ ᱠᱚ ᱥᱟᱶ ᱥᱟᱶᱛᱮ ᱜᱚᱢᱠᱮ, ᱚᱠᱟ ᱨᱟᱱ ᱪᱮᱫ ᱠᱟᱱᱟ ᱠᱟᱹᱴᱤᱡ ᱵᱤᱱ ᱞᱟᱹᱭ ᱵᱩᱴᱟᱹᱣ ᱠᱟᱱᱟ, ᱤᱱᱟᱹᱠᱷᱟᱱ ᱡᱟᱦᱟᱸ ᱟᱹᱵᱤᱱᱟᱜ ᱵᱷᱤᱰᱤᱭᱳ ᱯᱩᱨᱟᱹ ᱦᱟᱡᱟᱨ ᱦᱟᱡᱟᱨ ᱦᱚᱲ ᱠᱚ ᱧᱮᱞᱮᱫᱼᱟ ᱱᱤᱛᱚᱜ ᱡᱟᱦᱟᱸ ᱞᱮᱠᱟ᱾ ᱚᱢᱚᱞ ᱯᱤᱛ ᱠᱟᱱᱟ᱾ ᱱᱚᱣᱟ ᱚᱢᱚᱞ ᱯᱤᱛ ᱫᱚ ᱩᱲᱤᱭᱟ ᱛᱮᱫᱚ ᱚᱢᱲᱚ ᱯᱤᱛ ᱠᱚ ᱢᱮᱛᱟᱜᱟᱜᱼᱟ᱾ ᱱᱚᱣᱟ ᱫᱚ ᱦᱟᱭᱯᱟᱨ ᱮᱥᱤᱰᱤᱴᱤ ᱠᱟᱱᱟ, ᱱᱚᱣᱟ ᱫᱚ ᱦᱟᱸᱜ, ᱵᱩᱡᱷᱟᱹᱣ? ᱱᱚᱜᱼᱚ ᱱᱚᱣᱟ ᱱᱚᱣᱟ ᱫᱚ ᱠᱷᱚᱸᱡᱟ ᱠᱷᱚᱸᱡᱟ ᱦᱟᱹᱥᱩ ᱨᱟᱱ ᱠᱟᱱᱟ᱾ ᱱᱚᱣᱟ ᱫᱚ ᱟᱢᱵᱟᱛ ᱠᱚ ᱢᱮᱛᱟᱜᱼᱟ ᱠᱩᱵᱨᱟᱹᱡ ᱠᱚᱫᱚ᱾ ᱟᱨ ᱱᱚᱣᱟ ᱫᱚ ᱞᱟᱡ ᱦᱟᱹᱥᱩ ᱨᱟᱱ ᱠᱟᱱᱟ ᱱᱚᱣᱟ ᱫᱚ᱾ ᱱᱚᱣᱟ ᱪᱮᱫ ᱪᱮᱫ ᱠᱚ ᱚᱱᱠᱟᱱᱟᱜ ᱢᱮᱥᱟ ᱟᱠᱟᱱᱟ, ᱪᱮᱫ ᱡᱚᱲᱤ ᱵᱩᱴᱤ? ᱱᱚᱣᱟ ᱫᱚ ᱟᱹᱰᱤ ᱞᱮᱠᱟᱱᱟᱜ ᱢᱮᱥᱟ ᱟᱠᱟᱱᱟ᱾ ᱱᱚᱣᱟ ᱫᱚ ᱵᱟᱹᱞᱤᱧ ᱯᱩᱥᱴᱟᱹᱣ ᱫᱟᱲᱮᱭᱟᱜᱼᱟ ᱱᱤᱛᱚᱜ ᱫᱚ ᱦᱟᱸᱜ, ᱵᱩᱡᱷᱟᱹᱣᱮᱫ ᱵᱤᱱ᱾ ᱚᱸᱰᱮ ᱠᱷᱚᱱᱟᱜ ᱢᱮᱱᱫᱚ ᱱᱚᱣᱟ ᱫᱚ ᱠᱳᱱᱳ ᱠᱮᱢᱤᱠᱮᱞ ᱫᱚ ᱵᱟᱹᱪᱩᱜᱼᱟ? ᱠᱮᱢᱤᱠᱮᱞ ᱫᱚ ᱪᱮᱫ ᱦᱚᱸ ᱵᱟᱹᱪᱩᱜ ᱟᱹᱱᱤᱡ᱾ ᱚᱱᱟ ᱨᱮᱦᱮᱫ ᱥᱮᱸᱫᱮᱫ ᱜᱮ? ᱡᱚᱛᱚ ᱨᱮᱦᱮᱫ ᱥᱮᱸᱫᱮᱫ ᱜᱮ᱾ ᱛᱤᱱᱟᱹᱜ ᱯᱨᱚᱠᱟᱨ ᱨᱮᱦᱮᱫ ᱥᱮᱸᱫᱮᱫ ᱱᱚᱣᱟ ᱨᱮ ᱢᱮᱥᱟ ᱟᱠᱟᱱᱟ? ᱱᱚᱣᱟ ᱫᱚ ᱢᱚᱬᱮ ᱜᱚᱴᱟᱝ᱾ ᱢᱚᱬᱮ ᱜᱚᱴᱟᱝ ᱨᱮᱦᱮᱫ ᱥᱮᱸᱫᱮᱫ ᱢᱮᱥᱟ ᱟᱠᱟᱱᱟ᱾ ᱟᱨ ᱱᱚᱜᱼᱚ ᱱᱚᱣᱟ ᱫᱚᱧ ᱞᱟᱹᱭ ᱟᱵᱤᱱ ᱠᱟᱱ ᱞᱤᱧ, ᱥᱩᱱᱩᱡ ᱢᱟᱭᱟᱢ ᱪᱤᱰᱤᱨ ᱨᱟᱱ ᱠᱟᱱᱟ ᱱᱚᱣᱟ ᱫᱚ᱾ ᱦᱳᱭ, ᱱᱚᱣᱟ ᱫᱚ ᱯᱮᱭᱟ ᱢᱮᱥᱟ ᱟᱠᱟᱱᱟ᱾ ᱟᱨ ᱱᱚᱣᱟ ᱫᱚ ᱠᱩᱲᱤ ᱠᱚᱣᱟᱜ ᱦᱟᱹᱥᱩ ᱨᱟᱱ ᱠᱟᱱᱟ᱾ ᱱᱚᱣᱟ ᱫᱚ ᱮᱭᱟᱭ ᱜᱚᱴᱟᱝ ᱨᱟᱱ ᱢᱮᱥᱟ ᱟᱠᱟᱱᱟ ᱱᱚᱣᱟ ᱨᱮᱫᱚ᱾ ᱱᱚᱣᱟ ᱰᱟᱴᱟ ᱦᱟᱹᱥᱩ ᱜᱟᱥᱟᱣ ᱨᱟᱱ᱾ ᱱᱚᱣᱟ ᱡᱟᱦᱟᱸ ᱞᱮᱠᱟᱱ ᱦᱟᱹᱥᱩ ᱜᱮ, ᱡᱩᱫᱤ ᱚᱱᱟ ᱫᱚ ᱢᱟᱥᱠᱩᱲᱟᱹ ᱠᱚᱨᱮ ᱠᱷᱚᱱᱟᱜ ᱵᱤᱞᱤᱭᱟᱜ ᱚᱰᱚᱠᱚᱜ ᱠᱟᱱ, ᱰᱟᱴᱟ ᱠᱷᱚᱱᱟᱜ ᱢᱟᱭᱟᱝᱚᱜ ᱠᱟᱱ, ᱵᱟᱠᱷᱟᱱ ᱡᱟᱦᱟᱸ ᱛᱤᱱᱟᱹᱜ ᱜᱮ ᱦᱟᱹᱥᱩᱭᱮ ᱠᱟᱱ, ᱱᱚᱣᱟ ᱠᱚ ᱡᱚᱦᱟ ᱠᱚᱦᱚᱸ ᱢᱚᱠᱚᱜ ᱢᱟ, ᱡᱚᱢ ᱦᱚᱸ ᱟᱞᱚ ᱡᱚᱢ ᱫᱟᱲᱮᱭᱟᱜ ᱞᱮᱠᱟᱱᱤᱡ, ᱫᱟᱜ ᱦᱚᱸ ᱟᱞᱚ ᱧᱩ ᱫᱟᱲᱮᱭᱟᱜ ᱞᱮᱠᱟᱱᱤᱡ, ᱜᱟᱥᱟᱣ ᱟᱠᱟᱱ ᱠᱷᱟᱱᱮ ᱵᱮᱥᱚᱜᱼᱟ ᱱᱚᱣᱟ ᱛᱮᱜᱮ᱾ ᱰᱟᱴᱟ ᱛᱩᱫ ᱦᱚᱸ ᱵᱟᱭ ᱯᱟᱲᱟᱣ, ᱤᱧ ᱞᱟᱹᱭ ᱟᱵᱤᱱ ᱠᱟᱱᱟ᱾ ᱱᱚᱣᱟ ᱫᱚ ᱞᱟᱡ ᱥᱟᱯᱷᱟ ᱨᱟᱱ ᱠᱟᱱᱟ᱾ ᱱᱚᱣᱟ ᱞᱟᱡ ᱥᱟᱯᱷᱟ ᱨᱟᱱ ᱫᱚ ᱱᱚᱝᱠᱟᱱᱟᱜ ᱠᱟᱱᱟ ᱫᱚ, ᱞᱟᱡ ᱦᱚᱸᱭ ᱥᱟᱯᱷᱟᱭᱟ, ᱞᱟᱡ ᱦᱟᱹᱥᱩ ᱦᱚᱸᱭ ᱱᱟᱯᱟᱭᱟ, ᱠᱚᱞᱡᱟ ᱡᱩᱫᱤ ᱠᱤᱰᱱᱤ, ᱞᱤᱵᱷᱟᱨ ᱡᱩᱫᱤ ᱯᱨᱚᱵᱞᱮᱢ ᱛᱟᱦᱮᱱ ᱠᱷᱟᱱ ᱚᱱᱟ ᱦᱚᱸᱭ ᱴᱷᱤᱠᱟ, ᱡᱚᱱᱰᱤᱥ ᱛᱟᱦᱮᱱ ᱠᱷᱟᱱ ᱚᱱᱟ ᱦᱚᱸᱭ ᱴᱷᱤᱠᱟ, ᱟᱨ ᱠᱩᱲᱤ ᱦᱚᱯᱚᱱᱟᱜ ᱫᱚ ᱜᱤᱫᱽᱨᱟᱹ ᱚᱲᱟᱜ ᱨᱮᱭᱟᱜ ᱵᱮᱢᱟᱨ ᱦᱚᱸᱭ ᱱᱟᱯᱟᱭᱟ ᱱᱚᱣᱟ ᱛᱮ᱾ ᱯᱮᱭᱟ ᱯᱩᱱᱭᱟᱹ ᱢᱚᱬᱮ ᱜᱚᱴᱟᱝ ᱚᱱᱠᱟ ᱠᱟᱹᱢᱤᱭᱟ᱾ ᱱᱚᱣᱟ ᱫᱚ ᱢᱟᱫᱟ ᱟᱨ ᱞᱚᱥᱚᱢ ᱦᱟᱹᱥᱩ ᱨᱟᱱ ᱠᱟᱱᱟ᱾ ᱢᱟᱫᱟ ᱡᱟᱦᱟᱸ ᱞᱮᱠᱟᱱ ᱢᱟᱫᱟ ᱜᱮ, ᱡᱩᱫᱤ ᱡᱚᱨᱚ ᱩᱛᱟᱹᱨᱚᱜ ᱠᱟᱱᱟ ᱛᱟᱭ ᱫᱟᱜ ᱞᱮᱠᱟ, ᱡᱚᱨᱚ ᱩᱛᱟᱹᱨᱚᱜ ᱠᱟᱱᱟ ᱫᱟᱜ ᱞᱮᱠᱟ, ᱚᱱᱟ ᱦᱚᱸ ᱫᱚᱢᱮ ᱢᱤᱫ ᱫᱤᱱ ᱵᱟᱨᱥᱤᱧ ᱧᱩ ᱟᱠᱟᱫ ᱠᱷᱟᱱ ᱜᱮ ᱤᱭᱟᱹ ᱛᱮᱜᱮ ᱴᱷᱤᱠᱚᱜᱼᱟ, ᱩᱨᱜᱩᱢ ᱩᱨᱜᱩᱢ ᱧᱩᱭᱟ, ᱛᱤᱠᱤ ᱤᱭᱟᱹ ᱠᱟᱛᱮ, ᱵᱟᱥᱟᱝ ᱠᱟᱛᱮ ᱧᱩᱭᱟ ᱱᱚᱣᱟ ᱫᱚ᱾ ᱪᱟ ᱞᱮᱠᱟ ᱧᱩᱭᱟ ᱫᱚ, ᱛᱟᱞᱟ ᱜᱤᱞᱟᱹᱥ ᱨᱮ ᱱᱤᱱᱟᱹᱜ ᱜᱟᱱᱮ ᱯᱚᱠᱟᱣᱟ ᱦᱟᱸᱜ ᱤᱭᱟᱹ ᱫᱚ᱾ ᱠᱟᱹᱴᱤᱡ ᱜᱤᱫᱽᱨᱟᱹ ᱠᱚᱦᱚᱸ ᱠᱚ ᱧᱩ ᱫᱟᱲᱮᱭᱟᱜ ᱜᱮᱭᱟ᱾ ᱚᱱᱟ ᱠᱟᱹᱴᱤᱡ ᱜᱤᱫᱽᱨᱟᱹ ᱫᱚ ᱱᱟᱥᱮᱱᱟᱜ ᱜᱩᱴᱤ ᱢᱟᱹᱨᱤᱪ ᱢᱮᱥᱟ ᱟᱠᱟᱱᱟ, ᱦᱟᱲ ᱧᱚᱜ ᱵᱩᱡᱷᱟᱹᱜ ᱠᱟᱱᱟ᱾ ᱦᱳᱭ᱾ ᱟᱨ ᱱᱚᱣᱟ ᱫᱚ ᱟᱹᱣᱨᱤᱭᱟᱹ ᱨᱟᱱ ᱠᱟᱱᱟ᱾ ᱱᱚᱣᱟ ᱟᱹᱣᱨᱤᱭᱟᱹ ᱯᱩᱨᱟᱹ ᱜᱮᱨᱮᱱᱴᱤ? ᱜᱮᱨᱮᱱᱴᱤ᱾ ᱛᱤᱱᱟᱹᱜ ᱜᱮᱨᱮᱱᱴᱤ? ᱱᱚᱣᱟ ᱫᱚ ᱧᱮᱞᱮ ᱨᱟᱥᱟ ᱥᱟᱞᱟᱜ 100%᱾ ᱡᱟᱦᱟᱸ ᱞᱮᱠᱟ ᱵᱚᱱ ᱵᱟᱲᱟᱭᱟ, ᱡᱟᱦᱟᱸ ᱵᱟᱛ ᱢᱮᱱᱟᱜᱼᱟ, ᱱᱚᱣᱟ ᱟᱹᱣᱨᱤᱭᱟᱹ ᱵᱟᱛ, ᱱᱚᱣᱟ ᱡᱟᱦᱟᱸ ᱞᱮᱠᱟᱱᱟᱜ ᱨᱟᱱ ᱠᱚ ᱡᱚᱢ ᱨᱮᱦᱚᱸ ᱥᱮ ᱡᱟᱦᱟᱸᱭ ᱚᱡᱷᱟ ᱠᱚ ᱴᱷᱮᱱ ᱠᱚ ᱢᱟᱱᱥᱤᱠ ᱨᱮᱦᱚᱸ, ᱡᱟᱦᱟᱸ ᱞᱮᱠᱟ ᱠᱚ ᱵᱚᱸᱜᱟ ᱵᱩᱨᱩ ᱨᱮᱦᱚᱸ, ᱢᱮᱱᱠᱷᱟᱱ ᱠᱟᱹᱣᱨᱤᱭᱟᱹ ᱵᱟᱛ ᱵᱟᱝ ᱪᱟᱵᱟᱜᱼᱟ᱾ ᱠᱟᱹᱣᱨᱤᱭᱟᱹ ᱵᱟᱛ ᱟᱸᱡᱚᱢ ᱛᱮᱠᱷᱟᱱ ᱜᱮ ᱵᱟᱲᱟᱭ ᱫᱟᱲᱮᱭᱟᱜ ᱠᱟᱱᱟ ᱵᱚᱱ, ᱟᱹᱰᱤ ᱟᱭᱢᱟ ᱜᱟᱱ ᱦᱚᱲ ᱠᱚᱣᱟᱜ ᱡᱤᱣᱤ ᱵᱟᱹᱛᱤ ᱦᱚᱸ ᱮᱱᱮᱡ ᱟᱠᱟᱱ ᱛᱟᱠᱚᱣᱟ᱾ ᱢᱮᱱᱠᱷᱟᱱ ᱱᱚᱣᱟ ᱠᱟᱹᱣᱨᱤᱭᱟᱹ ᱵᱟᱫ ᱞᱟᱹᱜᱤᱫ ᱱᱚᱣᱟ ᱡᱟᱦᱟᱸ ᱢᱟᱱᱮ 100% ᱡᱟᱦᱟᱸ ᱞᱮᱠᱟ ᱯᱩᱨᱟᱹ ᱱᱚᱰᱮ ᱠᱤᱱ ᱞᱟᱹᱭᱮᱫ ᱡᱮ ᱯᱩᱨᱟᱹ ᱜᱮᱨᱮᱱᱴᱤ ᱢᱮᱱᱟᱜᱼᱟ ᱱᱚᱣᱟ ᱨᱟᱱ ᱨᱮ᱾ ᱜᱚᱢᱠᱮ, ᱱᱚᱣᱟ ᱟᱹᱵᱤᱱᱟᱜ ᱴᱷᱤᱠᱟᱹᱱᱟ ᱪᱮᱫ ᱠᱟᱱᱟ ᱵᱤᱱ ᱞᱟᱹᱭᱟ? ᱦᱳᱭ, ᱟᱪᱪᱷᱟ, ᱱᱤᱛᱚᱜ ᱫᱚᱞᱤᱧ ᱛᱟᱦᱮᱱ ᱠᱟᱱᱟ ᱣᱟᱨᱰ ᱱᱚᱢᱵᱚᱨ 22, ᱨᱚᱜᱷᱩᱱᱟᱛᱷᱯᱩᱨ, ᱵᱟᱹᱨᱯᱟᱫᱟ ᱨᱮ᱾ ᱢᱳᱵᱟᱭᱤᱞ ᱱᱚᱢᱵᱚᱨ ᱠᱚ ᱞᱟᱹᱭ ᱛᱚᱨᱟᱭ ᱵᱤᱱ᱾ ᱢᱳᱵᱟᱭᱤᱞ ᱱᱚᱢᱵᱚᱨ ᱫᱚ 9437467246᱾ ᱟᱨ ᱢᱤᱫᱴᱤᱡ ᱤᱧ ᱞᱟᱹᱭ ᱛᱚᱨᱟ ᱠᱟᱜ ᱠᱟᱱᱟ ᱛᱟᱵᱚᱱ, ᱚᱱᱟ ᱥᱩᱨ ᱫᱷᱟᱨᱟ ᱨᱮ ᱢᱮᱱᱟᱜᱼᱟ ᱛᱚ᱾ ᱱᱚᱣᱟ ᱦᱩᱭᱩᱜ ᱠᱟᱱᱟ ᱡᱚᱛᱚ ᱞᱮᱠᱟᱱ ᱨᱩᱣᱟᱹ ᱨᱟᱵᱟᱝ ᱟᱨ ᱯᱟᱹᱲᱤ ᱨᱩᱣᱟᱹ ᱨᱟᱱ᱾ ᱟᱹᱵᱤᱱ ᱡᱟᱦᱟᱸ ᱞᱮᱠᱟᱱ ᱨᱩᱣᱟᱹ ᱜᱮ, ᱤᱱᱟᱹ ᱯᱮ ᱥᱟᱸᱡ ᱜᱟᱱᱮ ᱡᱚᱢ ᱢᱟ, ᱵᱟᱠᱷᱟᱱ ᱵᱟᱹᱲᱛᱤ ᱵᱟᱹᱲᱛᱤ ᱨᱮᱫᱚ ᱡᱟᱦᱟᱸ ᱞᱮᱠᱟ ᱨᱩᱣᱟᱹ ᱜᱮ ᱵᱮᱥᱚᱜᱼᱟᱭ, ᱜᱮᱨᱮᱱᱴᱤ ᱞᱤᱧ ᱮᱢᱟ ᱵᱤᱱ ᱠᱟᱱᱟ᱾ ᱠᱳᱱᱳ ᱯᱟᱞᱮ ᱠᱮᱢᱤᱠᱮᱞ ᱠᱚ ᱢᱮᱥᱟ ᱢᱮᱱᱟᱜᱼᱟ ᱯᱟᱞᱮ? ᱠᱮᱢᱤᱠᱮᱞ ᱡᱤᱱᱤᱥ ᱫᱚ ᱪᱮᱫ ᱦᱚᱸ ᱵᱟᱹᱪᱩᱜ ᱟᱹᱱᱤᱡ᱾ ᱢᱮᱱᱫᱚ ᱱᱚᱝᱠᱟ ᱨᱮᱦᱮᱫ ᱥᱮᱸᱫᱮᱫ ᱛᱮᱜᱮ? ᱨᱮᱦᱮᱫ ᱥᱮᱸᱫᱮᱫ ᱛᱮᱜᱮ᱾ ᱯᱩᱨᱟᱹ ᱜᱮᱨᱮᱱᱴᱤ ᱡᱟᱦᱟᱸ ᱜᱮᱨᱮᱱᱴᱤ᱾ ᱱᱚᱣᱟ ᱟᱹᱞᱤᱧ ᱡᱳᱨ ᱠᱟᱛᱮ ᱞᱤᱧ ᱢᱮᱱ ᱫᱟᱲᱮᱭᱟᱜ ᱠᱟᱱᱟ ᱚᱱᱟ ᱫᱚ᱾ ᱟᱭᱢᱟ ᱥᱟᱨᱦᱟᱣ᱾ ᱡᱟᱦᱟᱸ ᱱᱚᱰᱮ ᱨᱟᱱ ᱜᱚᱢᱠᱮ ᱛᱮᱦᱮᱧ, ᱦᱚᱞᱟ ᱟᱨ ᱛᱮᱦᱮᱧ ᱢᱟ ᱛᱤᱱᱟᱹᱜ ᱦᱚᱲ ᱜᱟᱱ ᱢᱩᱪᱟᱹᱫ ᱠᱚ ᱦᱤᱡᱩᱜᱼᱟ, ᱛᱤᱱᱟᱹᱜ ᱜᱟᱱ ᱦᱚᱲ ᱨᱟᱱ ᱠᱚ ᱤᱫᱤᱭᱮᱫᱟ? ᱨᱟᱱ ᱚᱱᱠᱟᱛᱮ ᱫᱚᱵᱚ ᱦᱤᱥᱟᱹᱵ ᱞᱮᱠᱷᱟᱱ ᱫᱚ ᱦᱮᱸ, ᱛᱤᱱᱟᱹᱜ ᱦᱚᱲ ᱠᱚ ᱤᱫᱤᱭᱮᱫᱟ ᱦᱚᱞᱟ ᱟᱨ ᱛᱮᱦᱮᱧ? ᱟᱫᱚ ᱱᱚᱣᱟ ᱢᱟ ᱰᱷᱮᱨ ᱵᱟᱠᱚ ᱠᱩᱥᱤᱭᱟᱜᱼᱟ, ᱵᱩᱡᱷᱟᱹᱣ ᱵᱤᱱ᱾ ᱦᱮᱸ᱾ 11 ᱡᱚᱱ ᱦᱚᱲ ᱠᱚ ᱤᱫᱤᱭᱟᱠᱟᱫᱼᱟ᱾ ᱴᱳᱴᱟᱞ ᱦᱚᱞᱟ ᱟᱨ ᱛᱮᱦᱮᱧ ᱢᱮᱥᱟ? ᱴᱳᱴᱟᱞ ᱦᱚᱸ᱾ ᱪᱤᱠᱟᱹᱛᱮ ᱱᱚᱣᱟ ᱨᱟᱱ ᱨᱮᱱᱟᱜ ᱜᱩᱱ ᱟᱹᱣᱨᱤ ᱵᱚᱱ ᱵᱟᱲᱟᱭᱟ ᱟᱵᱚ᱾ ᱞᱚᱜᱚᱱ ᱵᱮᱥᱚᱜ ᱞᱟᱹᱜᱤᱫ ᱵᱚᱱ ᱪᱟᱞᱟᱜ ᱠᱟᱱᱟ᱾ ᱤᱠᱟᱹ ᱫᱚ ᱚᱱᱟ ᱮᱴᱟᱜᱟᱜ ᱫᱚ, ᱚᱱᱟ ᱮᱞᱳᱯᱟᱛᱷᱤ ᱠᱚᱫᱚ ᱱᱚᱝᱠᱟᱱ ᱨᱟᱱ ᱠᱟᱱᱟ, ᱢᱤᱫᱴᱤᱡ ᱮ ᱵᱮᱥ ᱵᱤᱱᱟ, ᱯᱮᱭᱟ ᱯᱩᱱᱭᱟ ᱵᱟᱹᱲᱤᱡ ᱛᱚᱨᱟ ᱠᱟᱜᱼᱟᱭ ᱦᱟᱸᱜ, ᱟᱨ ᱟᱡᱟᱨ ᱵᱮᱢᱟᱨ ᱛᱚᱨᱟ ᱛᱮᱭᱟᱨ ᱠᱟᱜᱼᱟᱭ᱾ ᱤᱠᱟᱹ ᱱᱚᱣᱟ ᱟᱵᱚᱣᱟᱜ ᱫᱮᱥᱤ ᱨᱟᱱ ᱛᱮᱫᱚ ᱢᱤᱫᱴᱤᱡ ᱨᱟᱱ ᱵᱤᱱ ᱡᱚᱢᱟ, ᱟᱨᱦᱚᱸ ᱯᱮᱭᱟ ᱯᱩᱱᱭᱟᱹ ᱵᱮᱢᱟᱨ ᱠᱚ ᱡᱩᱫᱤ ᱛᱟᱦᱮᱱ ᱠᱷᱟᱱ, ᱚᱱᱟ ᱦᱚᱸᱭ ᱴᱷᱤᱠ ᱛᱚᱨᱟᱭᱟ ᱦᱟᱸᱜ᱾ ᱮᱠᱟᱞ, ᱟᱵᱚ ᱱᱚᱣᱟ ᱡᱟᱦᱟᱸ ᱵᱟᱨᱤᱯᱚᱫᱟ ᱨᱮ ᱢᱮᱱᱟᱜ ᱵᱚᱱᱟ, ᱱᱚᱰᱮ ᱠᱷᱚᱱᱟᱜ ᱵᱟᱰᱟᱭ ᱧᱟᱢᱚᱜ ᱠᱟᱱᱟ ᱜᱚᱢᱠᱮ ᱛᱟᱹᱠᱤᱱᱟᱜ ᱠᱟᱛᱷᱟ ᱠᱷᱚᱱᱟᱜ ᱡᱮ 30 ᱵᱚᱪᱷᱚᱨ ᱛᱟᱭᱱᱚᱢ ᱵᱚᱱ ᱪᱟᱞᱟᱜᱼᱟ, ᱢᱮᱱᱠᱷᱟᱱ ᱨᱮᱦᱮᱫ ᱥᱮᱸᱫᱮᱫ ᱨᱟᱱ ᱠᱚ ᱡᱚᱢᱮᱫ ᱛᱟᱦᱮᱸᱫ᱾ ᱨᱮᱦᱮᱫ ᱥᱮᱸᱫᱮᱫ ᱨᱟᱱ ᱡᱚᱢ ᱛᱮ ᱡᱟᱦᱟᱸ 80-90 ᱥᱟᱞ ᱠᱷᱚᱱᱟᱜ ᱦᱚᱸ ᱡᱟᱹᱥᱛᱤ ᱜᱟᱱ ᱠᱚ ᱵᱟᱧᱪᱟᱜ ᱠᱟᱱ ᱛᱟᱦᱮᱸᱫ᱾ ᱱᱤᱛᱚᱜ ᱡᱟᱦᱟᱸ ᱠᱮᱢᱤᱠᱮᱞ ᱨᱟᱱ ᱠᱚ, ᱡᱟᱦᱟᱸ ᱞᱮᱠᱟ ᱢᱮᱰᱤᱥᱤᱱ ᱠᱚ ᱡᱚᱢᱚᱜ ᱠᱟᱱᱟ, 65 ᱵᱚᱨᱥᱚ ᱥᱮ 60 ᱵᱚᱨᱥᱚ ᱵᱟᱧᱪᱟᱣ ᱞᱟᱹᱜᱤᱫ ᱦᱚᱸ ᱠᱚᱥᱴᱚ ᱯᱟᱲᱟᱣ ᱟᱠᱟᱱᱟ᱾ ᱱᱤᱛᱚᱜ ᱟᱨᱦᱚᱸ 30 ᱥᱟᱞ ᱛᱟᱭᱱᱚᱢ ᱥᱮᱱ ᱡᱟᱦᱟᱸ ᱨᱟᱱ ᱠᱚ ᱡᱚᱢᱚᱜ ᱠᱟᱱ ᱛᱟᱦᱮᱸᱫ, ᱚᱱᱠᱟ ᱜᱮ ᱱᱚᱣᱟ ᱨᱟᱱ ᱠᱚ ᱡᱚᱢ ᱞᱮᱠᱷᱟᱱ ᱯᱟᱞᱮ ᱫᱚ ᱢᱟᱹᱱᱢᱤ ᱠᱚ ᱯᱟᱞᱮ ᱟᱨ ᱠᱤᱪᱷᱤ ᱥᱮᱨᱢᱟ ᱯᱟᱞᱮ ᱠᱚ ᱵᱟᱧᱪᱟᱜᱼᱟ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮᱵᱚᱱ ᱛᱷᱩᱠᱟᱹᱢᱮᱜᱼᱟ᱾ ᱠᱮᱢᱨᱟᱢᱮᱱ ᱯᱷᱩᱨᱢᱟᱱ ᱥᱟᱶ ᱥᱩᱨᱚᱡᱽ᱾